ᱡᱟᱦᱟᱸᱭ ᱦᱚᱲ ᱜᱮ ᱡᱩᱫᱤ ᱤᱥᱟᱭ ᱥᱮᱫ ᱯᱮ ᱪᱟᱞᱟᱣ ᱟᱠᱟᱱ ᱛᱟᱵᱚᱱᱟ, ᱛᱚ ᱩᱱᱠᱩ ᱫᱚ ᱤᱥᱟᱭ ᱫᱷᱚᱨᱚᱢ ᱵᱟᱹᱜᱤ ᱠᱟᱛᱮ ᱟᱯᱱᱟᱨᱟᱜ ᱫᱷᱚᱨᱚᱢ ᱨᱮᱜᱮ ᱦᱮᱡ ᱨᱩᱣᱟᱹᱲᱚᱜ ᱛᱟᱵᱚᱱ ᱯᱮ᱾ ᱪᱮᱫᱟᱜ ᱥᱮ ᱟᱯᱮ ᱱᱤᱛ ᱦᱚᱸᱯᱮ ᱚᱞᱚᱜ ᱛᱟᱦᱮᱱᱟ ᱢᱟᱨᱟᱱᱰᱤ, ᱴᱩᱰᱩ, ᱦᱮᱢᱵᱨᱚᱢ, ᱱᱚᱣᱟ ᱜᱮ ᱴᱟᱭᱴᱮᱞ ᱯᱮ ᱚᱞᱚᱜ ᱛᱟᱦᱮᱸᱫ, ᱚᱠᱟ ᱠᱷᱚᱡ ᱯᱮ ᱧᱟᱢ ᱠᱮᱜᱼᱟ ᱦᱳ? ᱪᱮᱫᱟᱜ ᱵᱟᱯᱮ ᱵᱩᱡᱷᱟᱹᱣ ᱫᱟᱲᱮᱭᱟᱜ ᱠᱟᱱᱟ? ᱮᱱᱛᱮ ᱩᱱᱟᱹᱜ ᱞᱟᱹᱭ ᱠᱟᱛᱮ ᱨᱮᱦᱚᱸ ᱤᱥᱟᱹᱭ ᱫᱷᱚᱨᱚᱢ ᱯᱮ ᱟᱯᱱᱟᱨ ᱠᱟᱫᱟ᱾ ᱛᱮᱦᱮᱧ ᱥᱟᱱᱛᱟᱞ ᱥᱚᱢᱟᱡᱽ ᱟᱯᱮ ᱡᱚᱛᱚ ᱯᱮ ᱪᱟᱵᱟ ᱠᱮᱫᱟ᱾ ᱩᱱᱠᱩ ᱤᱝᱨᱮᱡᱽ ᱱᱚᱰᱮ ᱦᱮᱡ ᱠᱟᱛᱮ ᱩᱱᱠᱩ ᱜᱮ ᱡᱟᱹᱛᱤ ᱥᱮ ᱫᱷᱚᱨᱚᱢ ᱫᱚᱠᱚ ᱵᱚᱫᱚᱞ ᱠᱟᱫᱟ᱾ ᱯᱩᱨᱟᱹ ᱟᱹᱠᱤᱞ ᱜᱮᱭᱟᱱ ᱯᱮ ᱧᱟᱢ ᱠᱮᱫᱟ, ᱦᱟᱢᱮᱴ ᱠᱮᱫᱟ ᱯᱮ᱾ ᱛᱚ ᱱᱤᱛᱚᱜ ᱱᱚᱣᱟ ᱥᱟᱨᱱᱟ ᱵᱤᱫᱤᱱ ᱥᱮ ᱥᱟᱹᱨᱤ ᱫᱷᱚᱨᱚᱢ ᱨᱮ ᱨᱩᱣᱟᱹᱲ ᱦᱤᱡᱩᱜ ᱯᱮ᱾ ᱟᱫᱚ ᱪᱮᱫᱟᱜ ᱵᱟᱯᱮ ᱨᱩᱣᱟᱹᱲ ᱦᱤᱡᱩᱜ ᱠᱟᱱᱟ? ᱱᱚᱣᱟ ᱜᱮᱛᱚ ᱡᱚᱛᱚ ᱠᱷᱚᱱ ᱢᱩᱥᱠᱤᱞ ᱫᱚ᱾ ᱛᱚ ᱥᱟᱱᱟᱢ ᱠᱚ ᱡᱤᱥᱩ ᱢᱟᱨᱟᱝ, ᱡᱤᱥᱩ ᱢᱮᱛᱟᱢ ᱠᱟᱱ ᱭᱩᱴᱩᱵᱽ ᱪᱮᱱᱮᱞ ᱠᱚ ᱟᱯᱮ ᱥᱟᱱᱟᱢ ᱠᱚ ᱛᱟᱱᱫᱨᱟ ᱢᱮᱱᱟᱜᱼᱟ᱾ ᱛᱮᱦᱮᱧ ᱫᱚ ᱟᱯᱮ ᱠᱚ ᱛᱟᱞᱟᱨᱮ ᱢᱤᱫᱴᱮᱡ ᱨᱤᱯᱞᱟᱭ ᱵᱷᱤᱰᱤᱭᱳ ᱥᱟᱯᱲᱟᱣ ᱠᱟᱛᱮᱧ ᱦᱮᱡ ᱟᱠᱟᱱᱟ, ᱚᱠᱟ ᱫᱚ ᱤᱱᱴᱨᱳ ᱨᱮᱵᱚᱱ ᱧᱮᱞ ᱯᱟᱦᱟᱞ ᱠᱮᱫ᱾ ᱛᱚ ᱩᱱᱤ ᱜᱮ ᱛᱮᱦᱮᱧ ᱨᱤᱯᱞᱟᱭ ᱵᱚᱱ ᱮᱢᱟᱭ ᱠᱟᱱᱟ, ᱟᱨ ᱩᱱᱤᱭᱟᱜ ᱪᱮᱱᱮᱞ ᱨᱮᱭᱟᱜ ᱧᱩᱛᱩᱢ ᱫᱚ ᱠᱟᱱᱟ ᱥᱟᱱᱛᱷᱟᱞᱤ ᱟᱲᱟᱝ᱾ ᱛᱚ ᱩᱱᱤ ᱪᱮᱫ ᱠᱟᱛᱷᱟᱭ ᱨᱚᱲ ᱠᱟᱫᱟ ᱟᱨ ᱚᱠᱚᱭ ᱦᱚᱲ ᱩᱯᱚᱨ ᱨᱮ ᱵᱷᱤᱰᱤᱭᱳᱭ ᱵᱮᱱᱟᱣ ᱞᱮᱫᱟ᱾ ᱛᱚ ᱢᱟᱱᱮ ᱱᱚᱰᱮ ᱱᱚᱝᱠᱟᱱ ᱦᱚᱲ ᱦᱚᱸ ᱠᱮᱥ ᱠᱚ ᱡᱟᱹᱨᱩᱲᱟ, ᱮᱱᱛᱮ ᱱᱩᱠᱩ ᱛᱮᱦᱮᱧ ᱟᱹᱣᱲᱤ ᱥᱟᱹᱣᱲᱤ ᱥᱮ ᱩᱞᱴᱟᱹ ᱯᱩᱞᱴᱟ ᱵᱷᱤᱰᱤᱭᱳ ᱵᱮᱱᱟᱣ ᱠᱟᱛᱮ ᱱᱩᱠᱩ ᱠᱚ ᱢᱟᱱᱮ ᱵᱟᱹᱲᱤᱡ ᱢᱮᱥᱮᱡᱽ ᱠᱚ ᱯᱟᱥᱱᱟᱣᱮᱫ ᱠᱟᱱᱟ᱾ ᱡᱟᱦᱟᱸᱭ ᱫᱷᱚᱨᱚᱢ ᱵᱟᱵᱚᱫ ᱛᱮᱠᱚ ᱨᱚᱲᱮᱜᱼᱟ, ᱩᱱᱠᱩ ᱭᱩᱴᱩᱵᱟᱨ ᱪᱮᱛᱟᱱ ᱨᱮᱦᱚᱸ ᱠᱮᱥ ᱦᱩᱭᱩᱜ ᱞᱟᱹᱠᱛᱤ ᱠᱟᱱᱟ᱾ ᱡᱟᱦᱟᱸᱭ ᱫᱷᱚᱨᱚᱢ ᱵᱟᱵᱚᱫ ᱛᱮ ᱦᱟᱱᱟ ᱱᱚᱣᱟ ᱠᱚ ᱨᱚᱲᱮᱜᱼᱟ, ᱩᱱᱠᱩ ᱭᱩᱴᱩᱵᱟᱨ ᱦᱚᱸ ᱢᱟᱱᱦᱟᱱᱤ ᱠᱮᱥ ᱦᱩᱭᱩᱜ ᱞᱟᱹᱠᱛᱤ ᱠᱟᱱᱟ, ᱩᱱᱠᱩ ᱦᱚᱸ ᱡᱩᱨᱢᱟᱱᱟ ᱮᱢ ᱦᱩᱭᱩᱜ ᱛᱟᱠᱚᱣᱟ, ᱩᱱᱠᱩ ᱪᱮᱛᱟᱱ ᱨᱮᱦᱚᱸ 10 ᱠᱟᱨᱳᱲ ᱨᱮᱱᱟᱜ ᱢᱟᱱᱦᱟᱱᱤ ᱠᱮᱥ ᱦᱩᱭᱩᱜ ᱞᱟᱹᱠᱛᱤ ᱠᱟᱱᱟ᱾ ᱱᱚᱝᱠᱟ ᱢᱤᱫᱴᱮᱱ ᱵᱚᱭᱦᱟᱭ ᱠᱚᱢᱮᱱᱴ ᱟᱠᱟᱫᱼᱟ, ᱟᱨ ᱚᱱᱟ ᱠᱚᱢᱮᱱᱴ ᱫᱚ ᱚᱱᱟ ᱵᱷᱤᱰᱤᱭᱳ ᱨᱮ ᱦᱮᱡ ᱟᱠᱟᱱᱟ, ᱡᱟᱦᱟᱸᱴᱟᱜ ᱨᱮᱫᱚ ᱤᱧ ᱵᱮᱱᱟᱣ ᱟᱠᱟᱫᱼᱟ ᱡᱮ ᱤᱨᱯᱷᱟᱱ ᱟᱱᱥᱟᱨᱤ ᱢᱤᱫᱴᱮᱱ ᱭᱩᱴᱩᱵᱟᱨ ᱪᱮᱛᱟᱱ ᱨᱮ ᱠᱮᱥ ᱟᱠᱟᱫᱼᱟ᱾ ᱛᱚ ᱚᱱᱟ ᱵᱷᱤᱰᱤᱭᱳ ᱨᱮᱜᱮ ᱚᱱᱠᱟ ᱩᱱᱤ ᱠᱚᱢᱮᱱᱴ ᱟᱠᱟᱫ ᱛᱟᱵᱚᱱᱟ, ᱟᱨ ᱦᱩᱭ ᱫᱟᱲᱮᱭᱟᱜᱼᱟ ᱩᱱᱤ ᱫᱚ ᱯᱟᱞᱮ ᱤᱧ ᱴᱟᱨᱜᱮᱴ ᱠᱟᱛᱮ ᱜᱮ ᱩᱱᱤ ᱠᱚᱢᱮᱱᱴ ᱟᱠᱟᱫᱼᱟ, ᱪᱮᱫᱟᱜ ᱥᱮ ᱤᱧ ᱦᱚᱸ ᱫᱷᱚᱨᱚᱢ ᱵᱟᱵᱚᱫ ᱛᱮ ᱵᱷᱤᱰᱤᱭᱳᱧ ᱵᱮᱱᱟᱣ ᱛᱟᱦᱮᱱᱟ᱾ ᱛᱚ ᱩᱱᱤ ᱦᱚᱲ ᱠᱷᱟᱹᱛᱤᱨ ᱛᱮ ᱱᱚᱣᱟ ᱵᱷᱤᱰᱤᱭᱳ ᱟᱹᱜᱩ ᱠᱮᱫᱟ, ᱟᱨ ᱱᱚᱰᱮ ᱯᱩᱨᱟᱹ ᱤᱥᱟᱹᱭ ᱦᱚᱲ ᱵᱟᱵᱚᱫ ᱨᱮᱭᱟᱜ ᱱᱤᱛᱚᱜ ᱵᱚᱱ ᱵᱩᱡᱷᱟᱹᱣ ᱫᱟᱲᱮᱭᱟᱜ ᱠᱟᱱᱟ ᱡᱮ ᱟᱵᱚ ᱡᱚᱛᱚ ᱦᱚᱲ ᱨᱩᱣᱟᱹᱲᱚᱜ ᱡᱟᱹᱨᱩᱲ ᱠᱟᱱᱟ᱾ ᱛᱚ ᱚᱱᱟ ᱫᱚ ᱱᱚᱝᱠᱟ ᱢᱮᱱ ᱠᱟᱛᱮ ᱵᱮᱱᱟᱣ ᱠᱮᱫᱟ ᱡᱮ ᱟᱯᱮ ᱪᱮᱫᱟᱜ ᱵᱟᱯᱮ ᱵᱩᱡᱷᱟᱹᱣ ᱫᱟᱲᱮᱭᱟᱜ ᱠᱟᱱᱟ? ᱮᱱᱛᱮ ᱱᱤᱛᱚᱜ ᱢᱟ ᱟᱵᱚ ᱡᱚᱛᱚ ᱵᱚᱱ ᱪᱮᱫ ᱪᱟᱵᱟ ᱠᱮᱫᱟ᱾ ᱮᱱᱛᱮ ᱤᱝᱨᱮᱡᱽ ᱠᱚ ᱚᱠᱚᱭ ᱠᱟᱱᱟ, ᱤᱝᱨᱮᱡᱽ ᱪᱮᱫᱟᱜ ᱠᱚ ᱦᱮᱡ ᱞᱮᱱᱟ ᱱᱚᱣᱟ ᱵᱷᱟᱨᱚᱛ ᱵᱚᱨᱠᱷᱚ ᱨᱮ, ᱯᱨᱚᱪᱟᱨ ᱨᱮᱭᱟᱜ ᱤᱭᱟᱹ ᱨᱮᱭᱟᱜ ᱢᱤᱫᱴᱮᱡ ᱤᱭᱟᱹ ᱛᱟᱦᱮᱸ ᱠᱟᱱ ᱛᱟᱠᱚᱣᱟ, ᱯᱞᱟᱱ ᱛᱟᱦᱮᱸ ᱠᱟᱱ ᱛᱟᱠᱚᱣᱟ, ᱢᱟᱱᱮ ᱤᱥᱟᱹᱭ ᱫᱷᱚᱨᱚᱢ ᱠᱚ ᱨᱮᱦᱮᱫ ᱦᱚᱴᱚ ᱠᱟᱫᱟ᱾ ᱱᱤᱭᱟᱹ ᱵᱟᱵᱚᱛ ᱨᱮ ᱤᱧ ᱫᱚ ᱱᱚᱣᱟ ᱠᱟᱛᱷᱟᱧ ᱧᱮᱞ ᱧᱟᱢ ᱠᱮᱫᱟ ᱥᱮ ᱧᱮᱞ ᱩᱨᱩᱢ ᱠᱮᱫᱟ, ᱚᱱᱟ ᱤᱭᱟᱹᱛᱮ ᱤᱧ ᱫᱚ ᱱᱚᱣᱟ ᱵᱟᱵᱚᱛ ᱨᱮᱭᱟᱜ ᱨᱤᱯᱞᱟᱭ ᱵᱷᱤᱰᱤᱭᱳᱧ ᱟᱹᱜᱩ ᱠᱮᱫᱟ ᱥᱮᱧ ᱟᱹᱜᱩᱭᱮᱫ ᱠᱟᱱᱟ᱾ ᱵᱟᱹᱧ ᱢᱮᱱ ᱦᱚᱪᱚᱭᱮᱫ ᱠᱟᱱᱟ ᱵᱚᱞᱮ ᱱᱚᱣᱟ ᱵᱷᱤᱰᱤᱭᱳ ᱛᱮᱦᱮᱧ ᱟᱯᱮ ᱠᱚ ᱛᱟᱞᱟᱨᱮ ᱵᱟᱹᱲᱤᱡ ᱢᱮᱥᱮᱡᱽ ᱤᱧ ᱯᱟᱥᱱᱟᱜ ᱠᱟᱱᱟ ᱢᱮᱱᱛᱮ, ᱢᱮᱱᱠᱷᱟᱱ ᱤᱧ ᱫᱚ ᱢᱤᱫ ᱦᱚᱲ ᱞᱟᱹᱜᱤᱫ ᱜᱮ ᱵᱷᱤᱰᱤᱭᱳᱧ ᱵᱮᱱᱟᱣᱮᱫ ᱠᱟᱱᱟ, ᱟᱨ ᱚᱱᱟ ᱫᱚ ᱥᱟᱱᱛᱟᱞᱤ ᱟᱲᱟᱝ ᱚᱱᱟᱨ ᱧᱩᱛᱩᱢ ᱛᱮ᱾ ᱚᱱᱟ ᱤᱭᱟᱹᱛᱮᱧ ᱱᱮᱦᱚᱨᱚᱜ ᱠᱟᱱᱟ, ᱵᱤᱱᱟᱹ ᱥᱠᱤᱯ ᱠᱟᱛᱮ ᱱᱚᱣᱟ ᱵᱷᱤᱰᱤᱭᱳ ᱯᱮ ᱧᱮᱞᱟ ᱟᱨ ᱱᱚᱣᱟ ᱵᱷᱤᱰᱤᱭᱳ ᱨᱮᱭᱟᱜ ᱟᱵᱚ ᱨᱤᱯᱞᱟᱭ ᱵᱚᱱ ᱮᱢ ᱤᱫᱤᱣᱟᱭᱟ᱾ ᱟᱨ ᱚᱱᱟ ᱫᱚ ᱪᱮᱫ ᱞᱮᱠᱟ ᱛᱮᱵᱚᱱ ᱮᱢᱟᱣᱟᱭᱟ, ᱛᱚ ᱵᱷᱤᱰᱤᱭᱳ ᱧᱮᱞ ᱠᱟᱛᱮ ᱜᱮ ᱦᱟᱸᱜ ᱟᱵᱚ ᱨᱤᱯᱞᱟᱭ ᱫᱚᱵᱚᱱ ᱮᱢᱟᱣᱟᱭ ᱠᱟᱱᱟ᱾ ᱛᱚ ᱛᱮᱦᱮᱧᱟᱜ ᱵᱷᱤᱰᱤᱭᱳ ᱫᱚ ᱛᱷᱚᱲᱟ ᱢᱟᱱᱮ ᱡᱤᱞᱤᱧ ᱦᱚᱸ ᱦᱩᱭ ᱫᱟᱲᱮᱭᱟᱜᱼᱟ, ᱚᱱᱟᱛᱤᱧ ᱢᱮᱱᱮᱫ ᱠᱟᱱᱟ ᱵᱚᱞᱮ ᱫᱷᱳᱨᱡᱚ ᱥᱟᱦᱟᱣ ᱠᱟᱛᱮ ᱧᱮᱞ ᱛᱟᱵᱚᱱ ᱯᱮ᱾ ᱡᱟᱦᱟᱸᱭ ᱦᱚᱲ ᱜᱮ ᱡᱩᱫᱤ ᱤᱥᱟᱭ ᱥᱮᱫ ᱯᱮ ᱪᱟᱞᱟᱣ ᱟᱠᱟᱱ ᱛᱟᱵᱚᱱᱟ, ᱛᱚ ᱩᱱᱠᱩ ᱫᱚ ᱤᱥᱟᱭ ᱫᱷᱚᱨᱚᱢ ᱵᱟᱹᱜᱤ ᱠᱟᱛᱮ ᱟᱯᱱᱟᱨᱟᱜ ᱫᱷᱚᱨᱚᱢ ᱨᱮᱜᱮ ᱦᱮᱡ ᱨᱩᱣᱟᱹᱲᱚᱜ ᱛᱟᱵᱚᱱ ᱯᱮ᱾ ᱪᱮᱫᱟᱜ ᱥᱮ ᱟᱯᱮ ᱱᱤᱛ ᱦᱚᱸᱯᱮ ᱚᱞᱚᱜ ᱛᱟᱦᱮᱱᱟ ᱢᱟᱨᱟᱱᱰᱤ, ᱴᱩᱰᱩ, ᱦᱮᱢᱵᱨᱚᱢ, ᱱᱚᱣᱟ ᱜᱮ ᱴᱟᱭᱴᱮᱞ ᱯᱮ ᱚᱞᱚᱜ ᱛᱟᱦᱮᱸᱫ᱾ ᱚᱠᱟ ᱠᱷᱚᱡ ᱯᱮ ᱧᱟᱢ ᱠᱮᱜᱼᱟ ᱦᱳ? ᱥᱟᱹᱭ ᱟᱵᱚᱨᱮᱱ ᱯᱤᱞᱪᱩ ᱦᱟᱲᱟᱢ ᱯᱤᱞᱪᱩ ᱵᱩᱲᱦᱤ ᱨᱮᱱ ᱵᱚᱝᱥᱚ ᱠᱟᱱ ᱜᱮᱭᱟ ᱯᱮ, ᱟᱨ ᱛᱟᱭᱚᱢ ᱛᱮ ᱟᱯᱮ ᱨᱮᱱ ᱜᱚᱲᱚᱢ ᱦᱟᱲᱟᱢ ᱛᱟᱠᱚ, ᱫᱟᱫᱟ ᱦᱟᱲᱟᱢ ᱛᱟᱠᱚ, ᱩᱱᱠᱩ ᱠᱚ ᱵᱚᱫᱚᱞ ᱟᱠᱟᱱᱟ᱾ ᱛᱚ ᱩᱱ ᱨᱮᱫᱚ ᱵᱟᱠᱚ ᱵᱟᱲᱟᱭ ᱠᱟᱱ ᱛᱟᱦᱮᱱᱟ ᱩᱱᱠᱩ, ᱤᱝᱨᱮᱡᱽ ᱠᱚ ᱦᱮᱡ ᱮᱱᱟ ᱱᱚᱰᱮ ᱟᱨ ᱠᱚ ᱵᱚᱫᱚᱞ ᱦᱚᱪᱚᱭᱮᱱᱟ᱾ ᱟᱨ ᱥᱮ ᱟᱨᱦᱚᱸ ᱦᱤᱱᱫᱩ ᱫᱷᱚᱨᱚᱢ ᱨᱮᱱ ᱚᱱᱠᱟ ᱠᱚ ᱯᱨᱚᱪᱟᱨ ᱠᱮᱫᱟ, ᱚᱱᱛᱮ ᱠᱚ ᱵᱚᱫᱚᱞ ᱮᱱᱟ, ᱦᱤᱱᱫᱩ ᱥᱮᱫ ᱠᱚ ᱵᱚᱫᱚᱞ ᱮᱱᱟ ᱠᱚ, ᱥᱮ ᱟᱨᱦᱚᱸ ᱢᱩᱥᱞᱤᱢ ᱥᱮᱫ ᱟᱨᱦᱚᱸ ᱠᱚ ᱛᱷᱚᱲᱟ ᱠᱚ ᱵᱚᱫᱚᱞᱮᱱ ᱛᱟᱵᱚᱱᱟ᱾ ᱛᱚ ᱱᱤᱛ ᱫᱚ ᱟᱯᱮ ᱯᱮ ᱵᱩᱡᱷᱟᱹᱣᱮᱫᱼᱟ ᱦᱳ, ᱥᱤᱠᱠᱷᱤᱛ ᱮᱱ ᱛᱟᱵᱚᱱᱟᱯᱮ᱾ ᱛᱚ ᱱᱤᱛ ᱫᱚ ᱵᱚᱫᱚᱞᱚᱜ ᱛᱟᱵᱚᱱ ᱯᱮ᱾ ᱱᱤᱛ ᱫᱚ ᱡᱟᱦᱟᱸ ᱛᱤᱱᱟᱹᱜ ᱜᱮ ᱠᱷᱨᱤᱥᱪᱟᱱ ᱨᱮᱯᱮ ᱪᱟᱞᱟᱣ ᱟᱠᱟᱱ ᱛᱟᱵᱚᱱᱟ, ᱥᱟᱱᱟᱢ ᱜᱮ ᱟᱥᱚᱞ ᱫᱷᱚᱨᱚᱢ ᱥᱮᱫ ᱵᱚᱫᱚᱞ ᱦᱤᱡᱩᱜ ᱛᱟᱵᱚᱱ ᱯᱮ᱾ ᱪᱮᱫᱟᱜ ᱱᱤᱛ ᱦᱚᱸ ᱚᱱᱛᱮ ᱚᱱᱟ ᱜᱮᱯᱮ ᱥᱟᱯᱳᱨᱴᱟᱜ ᱠᱟᱱᱟ, ᱚᱱᱛᱮ ᱜᱮᱯᱮ ᱫᱟᱹᱲ ᱤᱫᱤᱭᱮᱫᱟ? ᱟᱨ ᱡᱟᱦᱟᱱᱟᱜ ᱟᱞᱮ ᱞᱮ ᱢᱮᱱᱮᱫ ᱠᱷᱟᱱ ᱫᱚ ᱟᱯᱮ ᱯᱮ ᱨᱟᱹᱜᱤᱜ ᱠᱟᱱᱟ᱾ ᱟᱨ ᱱᱚᱛᱮ ᱞᱮᱠᱷᱟ ᱫᱚᱯᱮ ᱞᱮᱠᱷᱟᱜ ᱠᱟᱱᱟ ᱥᱟᱱᱛᱟᱞ ᱠᱟᱱᱟᱞᱮ᱾ ᱚᱠᱟ ᱞᱮᱠᱟ ᱥᱟᱱᱛᱟᱞ ᱠᱟᱱᱟ ᱯᱮ? ᱡᱩᱫᱤ ᱟᱯᱮ ᱠᱷᱨᱤᱥᱪᱟᱱ ᱫᱷᱚᱨᱚᱢ ᱨᱮᱜᱮ ᱛᱟᱦᱮᱱ ᱥᱟᱱᱟᱭᱮᱫ ᱯᱮ, ᱢᱩᱥᱞᱤᱢ ᱫᱷᱚᱨᱚᱢ ᱨᱮᱜᱮ ᱛᱟᱦᱮᱱ ᱥᱟᱱᱟᱭᱮᱫ ᱯᱮ, ᱛᱚ ᱟᱯᱮ ᱫᱚ ᱱᱚᱣᱟ ᱢᱮᱱ ᱯᱮ ᱡᱮ ᱟᱞᱮ ᱫᱚ ᱥᱟᱱᱛᱟᱞ ᱜᱮ ᱵᱟᱝ ᱠᱟᱱᱟᱞᱮ᱾ ᱢᱤᱢᱤᱫ ᱠᱨᱤᱭᱮᱴᱟᱨ ᱱᱚᱝᱠᱟᱱᱟᱜ ᱠᱚ ᱨᱚᱲ ᱫᱟᱲᱮᱭᱟᱜᱼᱟ ᱢᱮᱱᱛᱮ ᱤᱧ ᱫᱚ ᱠᱟᱵᱷᱤ ᱠᱟᱞ ᱵᱟᱹᱧ ᱜᱩᱱᱟᱹᱱᱚᱜ ᱠᱟᱱ ᱛᱟᱦᱮᱸ ᱠᱟᱱᱟ ᱥᱮ ᱵᱟᱹᱧ ᱪᱤᱱᱛᱟᱹᱭᱮᱫ ᱠᱟᱱ ᱛᱟᱦᱮᱸ ᱠᱟᱱᱟ᱾ ᱢᱮᱱᱠᱷᱟᱱ ᱱᱚᱝᱠᱟᱱ ᱠᱨᱤᱭᱮᱴᱟᱨ ᱠᱚ ᱨᱚᱲ ᱫᱟᱲᱮᱭᱟᱜ ᱠᱟᱱᱟ, ᱟᱨ ᱮᱴᱟᱜ ᱦᱚᱲ ᱫᱚᱭ ᱚᱠᱚᱭ ᱠᱟᱱᱟ ᱡᱮ ᱛᱮᱦᱮᱧ ᱩᱱᱤ ᱦᱚᱲ ᱟᱢᱮᱢ ᱵᱩᱡᱷᱟᱹᱣ ᱫᱟᱲᱮᱣᱟᱭ? ᱱᱚᱝᱠᱟᱱ ᱠᱨᱤᱭᱮᱴᱟᱨ ᱜᱮ ᱛᱮᱦᱮᱧ ᱟᱵᱚ ᱵᱚᱱ ᱧᱮᱞᱮᱫ ᱠᱚᱣᱟ ᱡᱮ ᱵᱚᱞᱮ ᱵᱟᱝ ᱵᱟᱲᱟᱭ ᱦᱚᱲ ᱞᱮᱠᱟ᱾ ᱛᱚ ᱱᱚᱰᱮ ᱟᱭᱟᱜ ᱠᱟᱛᱷᱟ ᱞᱮᱠᱟᱛᱮ ᱡᱩᱫᱤ ᱟᱵᱚ ᱵᱚᱱ ᱢᱮᱱ ᱞᱮᱠᱷᱟᱡ, ᱛᱚᱵᱮ ᱠᱷᱟᱱ ᱱᱤᱛᱚᱜ ᱟᱵᱚ ᱥᱟᱱᱛᱟᱲ ᱠᱟᱱ ᱜᱮᱭᱟᱵᱚᱱ, ᱛᱚ ᱱᱤᱛᱚᱜ ᱮᱴᱟᱜ ᱮᱴᱟᱜ ᱫᱷᱚᱨᱚᱢ ᱠᱚ ᱟᱯᱱᱟᱨ ᱟᱠᱟᱫ, ᱩᱱᱠᱩ ᱢᱟ ᱮᱴᱟᱜ ᱫᱮᱣᱛᱟ ᱠᱚ ᱯᱩᱡᱟᱹ ᱟᱠᱚ ᱠᱟᱱᱟ᱾ ᱚᱠᱚᱭ ᱫᱚ ᱥᱤᱵ, ᱯᱟᱨᱵᱚᱛᱤ, ᱞᱚᱠᱠᱷᱤ ᱥᱮ ᱥᱚᱨᱚᱥᱚᱛᱤ ᱥᱮ ᱵᱤᱥᱥᱚᱠᱚᱨᱢᱟ ᱥᱮ ᱚᱱᱮ ᱚᱱᱠᱟ ᱜᱮ ᱟᱵᱚ ᱮᱴᱟᱜ ᱮᱴᱟᱜ ᱵᱚᱸᱜᱟ ᱵᱚᱱ ᱯᱩᱡᱟᱹ ᱟᱠᱚ ᱠᱟᱱᱟ, ᱩᱱᱠᱩ ᱦᱚᱸ ᱪᱚᱝ ᱠᱚ ᱥᱟᱱᱛᱟᱲ ᱠᱟᱱ ᱜᱮᱭᱟ᱾ ᱛᱚᱵᱮ ᱪᱮᱫ ᱩᱱᱠᱩ ᱫᱚ ᱦᱤᱱᱫᱩ ᱫᱷᱚᱨᱚᱢ ᱨᱮᱱ ᱫᱚᱠᱚ ᱵᱟᱝ ᱠᱟᱱᱟ? ᱡᱟᱦᱟᱸ ᱫᱚ ᱱᱤᱛᱚᱜ ᱩᱱᱠᱩ ᱠᱚ ᱫᱟᱹᱵᱤᱭᱮᱫ ᱠᱟᱱ, ᱟᱞᱮ ᱫᱚ ᱨᱟᱢ ᱫᱷᱚᱨᱚᱢ ᱨᱮᱱ ᱠᱟᱱᱟᱞᱮ ᱢᱮᱱᱛᱮ᱾ ᱟᱨ ᱩᱱᱠᱩ ᱢᱟᱢ ᱵᱟᱲᱟᱭ ᱜᱮᱭᱟ, ᱮᱴᱟᱜ ᱫᱷᱚᱨᱚᱢ ᱨᱮᱭᱟᱜ ᱠᱚ ᱯᱨᱚᱢᱳᱴ ᱮᱫ ᱠᱟᱱᱟ᱾ ᱟᱨ ᱚᱱᱟ ᱫᱚᱢ ᱵᱟᱲᱟᱭ ᱜᱮᱭᱟ ᱵᱟᱝ? ᱟᱢ ᱠᱷᱩᱫ ᱦᱚᱸᱢ ᱵᱟᱲᱟᱭ ᱠᱟᱱ ᱜᱮᱭᱟ, ᱧᱮᱞ ᱩᱨᱩᱢ ᱫᱟᱲᱮᱭᱟᱜ ᱠᱟᱱ ᱜᱮᱭᱟᱢ ᱡᱮ ᱩᱱᱠᱩ ᱞᱚᱠᱠᱷᱤ, ᱯᱟᱨᱵᱚᱛᱤ, ᱥᱤᱵ ᱛᱟᱠᱚ ᱠᱚ ᱯᱩᱡᱟᱹ ᱟᱠᱚ ᱠᱟᱱᱟ᱾ ᱱᱩᱠᱩ ᱫᱚ ᱪᱮᱫ ᱟᱵᱚ ᱥᱟᱱᱛᱟᱲ ᱨᱮᱱ ᱠᱟᱱᱟ ᱠᱚ? ᱟᱨ ᱡᱟᱹᱥᱛᱤ ᱠᱟᱭᱛᱮᱢ ᱧᱮᱞ ᱞᱮᱠᱷᱟᱡ ᱱᱤᱛᱚᱜ ᱫᱮᱵᱤ ᱯᱩᱡᱟᱹ ᱛᱤᱭᱳᱜᱚᱜ ᱠᱟᱱᱟ ᱦᱟᱸᱜ, ᱴᱷᱤᱠ ᱜᱮᱭᱟ, ᱚᱠᱴᱳᱵᱚᱨ ᱢᱟᱦᱟ᱾ ᱛᱚ ᱩᱱ ᱥᱚᱢᱚᱭ ᱨᱮ ᱟᱵᱚ ᱫᱮᱵᱤ ᱢᱮᱞᱟ ᱨᱮ ᱡᱟᱹᱥᱛᱤ ᱠᱟᱭᱛᱮ ᱟᱵᱚ ᱦᱚᱲ ᱜᱮ ᱚᱱᱟ ᱥᱮᱨᱮᱧ ᱠᱚ ᱵᱮᱱᱟᱣᱟ, ᱫᱮᱵᱤ ᱢᱮᱞᱟ ᱨᱮᱭᱟᱜ ᱥᱮᱨᱮᱧ ᱠᱚ ᱵᱮᱱᱟᱣᱟ, ᱫᱮᱵᱤ ᱯᱩᱡᱟᱹ ᱨᱮᱭᱟᱜ ᱥᱮᱨᱮᱧ ᱠᱚ ᱵᱮᱱᱟᱣᱟ, ᱫᱟᱸᱥᱟᱭ ᱥᱮᱨᱮᱧ ᱠᱚ ᱵᱮᱱᱟᱣᱟ, ᱫᱟᱸᱥᱟᱭ ᱰᱟᱱᱥ ᱠᱚ ᱵᱮᱱᱟᱣᱟ᱾ ᱛᱚᱵᱮ ᱩᱱ ᱥᱚᱢᱚᱭ ᱨᱮᱫᱚ ᱟᱵᱚ ᱫᱚ ᱪᱮᱫ ᱫᱮᱵᱤ ᱢᱮᱞᱟ ᱴᱷᱮᱱ ᱵᱚᱱ ᱪᱟᱞᱟᱜ ᱠᱟᱱᱟ, ᱪᱮᱫ ᱚᱱᱟ ᱫᱚ ᱢᱚᱡᱟᱜ ᱠᱟᱱ ᱜᱮᱭᱟ? ᱟᱪᱪᱷᱟ, ᱴᱷᱤᱠ ᱜᱮᱭᱟ, ᱚᱱᱟ ᱡᱩᱫᱤ ᱢᱚᱡᱟᱜ ᱠᱟᱱ ᱠᱷᱟᱡ, ᱛᱚᱵᱮ ᱱᱩᱭ ᱚᱠᱚᱭ ᱫᱚᱠᱚ, ᱢᱟᱱᱮ, ᱫᱮᱵᱤ ᱜᱚᱜᱚᱣᱟᱜ ᱥᱮ ᱫᱮᱵᱤᱣᱟᱜ ᱛᱤ ᱛᱮ, ᱡᱟᱦᱟᱸ ᱫᱚ ᱟᱠᱚᱣᱟᱜ ᱢᱮᱱ ᱞᱮᱠᱟ ᱛᱮᱫᱚ ᱨᱟᱠᱟᱥ ᱠᱚ ᱢᱮᱛᱟᱭᱟ, ᱛᱚ ᱩᱱᱤ ᱥᱚᱵᱚᱜ ᱟᱠᱟᱫᱮ, ᱛᱚᱵᱮ ᱱᱩᱭ ᱫᱚ ᱦᱚᱲ ᱫᱚᱭ ᱵᱟᱝ ᱠᱟᱱᱟ? ᱟᱪᱪᱷᱟ, ᱦᱚᱲ ᱡᱩᱫᱤ ᱵᱟᱝ ᱠᱟᱱ ᱠᱷᱟᱡ, ᱛᱚᱵᱮ ᱠᱷᱟᱱ ᱱᱩᱠᱩ ᱫᱮᱵᱤ ᱥᱤᱵ ᱯᱟᱨᱵᱚᱛᱤ ᱛᱟᱠᱚ ᱫᱚ ᱪᱮᱫ ᱦᱚᱲ ᱠᱟᱱᱟ ᱠᱚ, ᱥᱟᱱᱛᱟᱞ ᱠᱟᱱᱟ ᱠᱚ? ᱱᱩᱠᱩ ᱠᱩᱲᱢᱤ ᱡᱟᱹᱛ ᱦᱚᱸ, ᱟᱨ ᱚᱱᱮ ᱚᱱᱠᱟ ᱜᱮ ᱮᱴᱟᱜ ᱮᱴᱟᱜ ᱠᱚᱦᱚᱸ᱾ ᱟᱵᱚ ᱩᱱᱠᱩ ᱠᱷᱩᱲᱩᱠ ᱥᱮ ᱩᱨᱟᱹᱢ ᱠᱚᱵᱚᱱ ᱧᱮᱞ ᱞᱮᱠᱚ ᱠᱷᱟᱡ, ᱱᱩᱠᱩ ᱢᱩᱸᱰᱟᱹ ᱠᱚ, ᱛᱚ ᱱᱩᱠᱩ ᱦᱚᱸ ᱛᱩᱢᱫᱟᱜ ᱴᱟᱢᱟᱠ ᱥᱮ ᱮᱢᱟᱱ ᱛᱮᱭᱟᱜ ᱠᱚ ᱵᱮᱵᱚᱦᱟᱨᱮᱫ ᱠᱟᱱᱟ, ᱞᱟᱲ ᱪᱟᱲᱮᱜ ᱠᱟᱱᱟ ᱠᱚ᱾ ᱛᱚᱵᱮ ᱠᱷᱟᱱ ᱟᱵᱚ ᱪᱮᱫ ᱵᱚᱱ ᱢᱮᱱ ᱠᱮᱭᱟ? ᱪᱮᱫ ᱱᱩᱠᱩ ᱦᱚᱸ ᱛᱚᱵᱮ ᱠᱚ ᱥᱟᱱᱛᱟᱞ ᱠᱟᱱᱟ? ᱳᱦ, ᱠᱟᱛᱷᱟᱢ ᱧᱮᱞ ᱧᱟᱢ ᱜᱚᱫ ᱠᱮᱫᱟ ᱵᱚᱞᱮ ᱮᱴᱟᱜ ᱮᱴᱟᱜ᱾ ᱟᱫᱚ ᱢᱮᱛᱟᱢ ᱠᱷᱟᱡ ᱵᱚᱞᱮ ᱱᱚᱰᱮ ᱪᱮᱫ ᱢᱮᱱᱮᱫ ᱠᱟᱱᱟ ᱵᱚᱞᱮ, ᱟᱢ ᱛᱷᱚᱲᱟ ᱜᱟᱱ ᱞᱟᱦᱟ ᱧᱚᱜ ᱨᱮ ᱪᱮᱫ ᱮᱢ ᱞᱟᱹᱭ ᱠᱮᱫᱟ ᱡᱮ ᱵᱟᱹᱲᱤᱡ ᱯᱮ ᱵᱩᱡᱷᱟᱹᱣ ᱮᱫᱟ? ᱵᱟᱹᱲᱤᱡ ᱫᱚ ᱚᱠᱚᱭ ᱦᱚᱸ ᱵᱟᱠᱚ ᱵᱩᱡᱷᱟᱹᱣᱟ᱾ ᱛᱮᱦᱮᱧ ᱟᱢ ᱟᱨ ᱤᱧ ᱞᱮᱠᱟᱱ ᱦᱚᱲ ᱜᱮ ᱡᱩᱫᱤ ᱵᱟᱞᱟᱝ ᱵᱟᱲᱟᱭᱟ, ᱛᱚᱵᱮ ᱠᱷᱟᱱ ᱮᱴᱟᱜ ᱦᱚᱲ ᱟᱢ ᱚᱠᱟ ᱞᱮᱠᱟᱛᱮᱢ ᱞᱟᱹᱭ ᱫᱟᱲᱮᱣᱟᱭᱟ ᱡᱮ ᱱᱚᱣᱟ ᱫᱚ ᱱᱚᱝᱠᱟ ᱠᱟᱱᱟ ᱢᱮᱱᱛᱮ? ᱱᱤᱛ ᱦᱟᱹᱵᱤᱡ ᱜᱟᱱ ᱦᱚᱸ ᱵᱟᱝ ᱵᱟᱲᱟᱭ ᱠᱟᱱᱟ ᱥᱮ ᱵᱟᱝ ᱟᱸᱡᱚᱢ ᱛᱤᱭᱳᱜ ᱠᱟᱱᱟ ᱢᱮᱱᱛᱮ ᱛᱮᱦᱮᱧ ᱟᱵᱚᱣᱟᱜ ᱫᱷᱚᱨᱚᱢ ᱚᱠᱟᱴᱟᱜ ᱠᱟᱱᱟ, ᱚᱠᱟᱴᱟᱜ ᱠᱟᱱᱟ? ᱛᱮᱦᱮᱧ ᱟᱢᱤᱧ ᱠᱩᱞᱤᱭᱮᱫ ᱢᱮ ᱠᱟᱱᱟ, ᱟᱵᱚᱣᱟᱜ ᱫᱷᱚᱨᱚᱢ ᱚᱠᱟᱴᱟᱜ ᱠᱟᱱᱟ? ᱛᱚ ᱟᱢᱮᱢ ᱞᱟᱹᱭᱟ ᱥᱟᱨᱱᱟ ᱫᱷᱚᱨᱚᱢ᱾ ᱛᱚᱵᱮ ᱥᱟᱹᱨᱤ ᱫᱷᱚᱨᱚᱢ ᱠᱚ ᱢᱟᱱᱟᱣᱮᱫ ᱠᱟᱱ, ᱛᱚᱵᱮ ᱚᱱᱟ ᱫᱚ ᱦᱚᱲᱟᱜ ᱫᱚ ᱵᱟᱝ ᱠᱟᱱᱟ? ᱟᱪᱪᱷᱟ, ᱟᱢᱮᱢ ᱞᱟᱹᱭᱟ ᱟᱪᱪᱷᱟ ᱥᱟᱹᱨᱤ ᱫᱷᱚᱨᱚᱢ, ᱛᱚᱵᱮ ᱠᱷᱟᱱ ᱵᱤᱫᱤᱱ ᱫᱷᱚᱨᱚᱢ ᱠᱚ ᱢᱟᱱᱟᱣᱮᱫ ᱠᱟᱱ, ᱛᱚᱵᱮ ᱚᱱᱟ ᱫᱚ ᱟᱵᱚᱣᱟᱜ ᱫᱚ ᱵᱟᱝ ᱠᱟᱱᱟ? ᱟᱪᱪᱷᱟ, ᱴᱷᱤᱠ ᱜᱮᱭᱟ, ᱟᱢ ᱪᱮᱫ ᱮᱢ ᱞᱟᱹᱭᱟ? ᱵᱤᱫᱤᱱ ᱫᱷᱚᱨᱚᱢ᱾ ᱛᱚᱵᱮ ᱱᱤᱛᱚᱜ ᱥᱟᱹᱨᱤ ᱫᱷᱚᱨᱚᱢ ᱚᱠᱟᱴᱟᱜ ᱠᱚ ᱢᱟᱱᱟᱣᱮᱫ ᱠᱟᱱ, ᱨᱟᱢ ᱫᱷᱚᱨᱚᱢ ᱚᱠᱟᱴᱟᱜ ᱠᱚ ᱢᱟᱱᱟᱣᱮᱫ ᱠᱟᱱ, ᱟᱨ ᱚᱱᱮ ᱚᱱᱠᱟ ᱜᱮ ᱛᱮᱦᱮᱧ ᱟᱵᱚ ᱦᱚᱲ ᱠᱚ ᱢᱟᱱᱟᱣᱮᱫ ᱠᱟᱱ, ᱛᱚᱵᱮ ᱠᱷᱟᱱ ᱚᱱᱟ ᱨᱮᱭᱟᱜ ᱫᱚ ᱪᱮᱫ ᱢᱮᱱ ᱠᱮᱭᱟ ᱟᱢ ᱫᱚ? ᱟᱪᱪᱷᱟ, ᱱᱚᱣᱟ ᱢᱟ ᱟᱪᱪᱷᱟ ᱤᱧ ᱧᱮᱞ ᱠᱮᱫ ᱛᱤᱧ ᱨᱚᱲ ᱠᱮᱫᱟ᱾ ᱛᱚ ᱟᱢᱮ ᱢᱮᱱ ᱠᱮᱫᱟ ᱵᱚᱞᱮ ᱱᱩᱠᱩ ᱤᱝᱨᱮᱡᱽ ᱱᱚᱣᱟ ᱵᱷᱟᱨᱚᱛ ᱨᱮᱠᱚ ᱦᱮᱡ ᱞᱮᱱᱟ, ᱩᱱᱠᱩ ᱫᱚ ᱵᱚᱞᱮ ᱡᱚᱛᱚᱣᱟᱜ ᱠᱚ ᱵᱚᱫᱚᱞ ᱠᱮᱫᱟ, ᱢᱟᱱᱮ ᱤᱥᱟᱹᱭ ᱫᱷᱚᱨᱚᱢ ᱠᱚ ᱟᱹᱜᱩ ᱦᱚᱴᱚᱣᱟᱜ ᱵᱚᱱᱟ᱾ ᱱᱤᱛᱚᱜ ᱫᱚᱯᱮ ᱥᱤᱠᱠᱷᱤᱛᱚᱭᱮᱱᱟ, ᱚᱱᱟᱛᱤᱧ ᱢᱮᱛᱟ ᱯᱮ ᱠᱟᱱᱟ ᱡᱮ ᱤᱥᱟᱹᱭ ᱫᱷᱚᱨᱚᱢ ᱪᱷᱚᱲ ᱫᱮᱣᱟ ᱠᱟᱛᱮ ᱟᱯᱮ ᱱᱚᱣᱟ ᱢᱟᱱᱮ ᱡᱟᱦᱮᱨ ᱵᱚᱸᱜᱟ ᱥᱟᱱᱛᱟᱞ ᱫᱷᱚᱨᱚᱢ ᱨᱮ ᱦᱤᱡᱩᱜ ᱯᱮ᱾ ᱛᱚᱵᱮ ᱠᱷᱟᱱ ᱤᱧ ᱱᱚᱰᱮ ᱵᱟᱹᱧ ᱵᱩᱡᱷᱟᱹᱣ ᱫᱟᱲᱮᱭᱟᱜ ᱠᱟᱱᱟ ᱡᱟᱦᱮᱨ ᱵᱚᱸᱜᱟ ᱥᱟᱱᱛᱟᱞ ᱠᱚᱣᱟᱜ ᱫᱷᱚᱨᱚᱢ ᱫᱚ ᱚᱠᱟᱴᱟᱜ ᱠᱟᱱᱟ ᱢᱮᱱᱛᱮ᱾ ᱟᱭᱢᱟ ᱜᱟᱱ ᱚᱱᱮ ᱚᱱᱠᱟ ᱜᱮᱠᱚ ᱨᱚᱲᱟ, ᱢᱟᱱᱮ ᱢᱤᱫ ᱮᱴᱟᱜ ᱦᱚᱲ ᱫᱚᱠᱚ ᱨᱚᱲᱟ ᱥᱟᱨᱱᱟ ᱫᱷᱚᱨᱚᱢ, ᱥᱟᱹᱨᱤ ᱫᱷᱚᱨᱚᱢ, ᱡᱮ ᱵᱤᱫᱤᱱ ᱫᱷᱚᱨᱚᱢ᱾ ᱚᱱᱟᱜᱤᱧ ᱢᱮᱱᱟ, ᱛᱮᱦᱮᱧ ᱫᱷᱚᱨᱚᱢ ᱤᱫᱤ ᱠᱟᱛᱮ ᱟᱵᱚ ᱵᱚᱱ ᱧᱮᱞ ᱞᱮᱠᱷᱟᱡ ᱵᱟᱝ, ᱟᱢ ᱚᱠᱟᱢ ᱛᱟᱲᱟᱢᱮᱫ ᱠᱟᱱ ᱰᱟᱦᱟᱨ, ᱴᱷᱤᱠ ᱜᱮᱭᱟ, ᱪᱟᱞᱟᱜ ᱞᱟᱹᱜᱤᱫ ᱛᱮ ᱟᱢ ᱡᱟᱸᱜᱟ ᱞᱮᱵᱮᱫᱚᱜ ᱞᱟᱹᱜᱤᱫ ᱡᱟᱭᱜᱟ ᱜᱮ ᱵᱟᱢ ᱧᱟᱢᱟ᱾ ᱛᱚ ᱚᱱᱟ ᱠᱷᱟᱹᱛᱤᱨ ᱛᱤᱧ ᱢᱮᱱᱮᱫ ᱠᱟᱱᱟ, ᱱᱚᱝᱠᱟᱱᱟᱜ ᱠᱟᱛᱷᱟ ᱨᱚᱲ ᱵᱟᱝ ᱥᱟᱡᱟᱣ ᱠᱟᱱᱟ᱾ ᱛᱚ ᱟᱢ ᱡᱟᱢ ᱢᱮᱱ ᱦᱚᱪᱚᱭᱮᱫ ᱠᱟᱱᱟ, ᱛᱚ ᱱᱚᱣᱟ ᱵᱟᱵᱚᱛ ᱨᱮ ᱨᱤᱯᱞᱟᱭ ᱤᱧ ᱟᱢᱤᱧ ᱠᱷᱩᱫ ᱤᱧ ᱮᱢᱟᱢ ᱠᱟᱱᱟ᱾ ᱤᱥᱟᱹᱭ ᱫᱷᱚᱨᱚᱢ ᱪᱮᱫᱟᱜ ᱠᱚ ᱟᱯᱱᱟᱨ ᱮᱫᱟ? ᱤᱥᱟᱹᱭ ᱫᱷᱚᱨᱚᱢ ᱫᱚ ᱱᱚᱣᱟ ᱠᱷᱟᱹᱛᱤᱨ ᱛᱮᱠᱚ ᱟᱯᱱᱟᱨ ᱮᱫᱟ, ᱡᱤᱥᱩ ᱢᱟᱹᱥᱤ ᱨᱮ ᱥᱟᱹᱨᱤ ᱫᱩᱞᱟᱹᱲ ᱤᱠᱟᱹ ᱟᱯᱱᱟᱨ ᱱᱤᱡ ᱟᱛᱢᱟ ᱥᱟᱱᱛᱤ ᱨᱮ ᱛᱟᱦᱮᱱ ᱞᱟᱹᱜᱤᱫ ᱠᱚ ᱠᱷᱚᱡᱽ ᱠᱮᱫᱟ, ᱢᱟᱱᱮ ᱠᱚ ᱠᱷᱚᱡᱮᱫ ᱠᱟᱱᱟ, ᱢᱟᱱᱮ ᱠᱚ ᱥᱮᱸᱫᱽᱨᱟᱭᱮᱫ ᱠᱟᱱᱟ᱾ ᱤᱥᱟᱹᱭ ᱫᱷᱚᱨᱚᱢ ᱟᱯᱱᱟᱨ ᱨᱮᱭᱟᱜ ᱟᱥᱚᱞ ᱠᱟᱨᱚᱱ ᱪᱮᱫ ᱠᱟᱱᱟ? ᱤᱥᱟᱹᱭ ᱫᱷᱚᱨᱚᱢ ᱟᱯᱱᱟᱨ ᱨᱮᱭᱟᱜ ᱟᱥᱚᱞ ᱠᱟᱨᱚᱱ ᱫᱚ ᱠᱟᱱᱟ ᱫᱩᱞᱟᱹᱲ ᱥᱮ ᱤᱠᱟᱹ᱾ ᱡᱤᱥᱩ ᱢᱟᱹᱥᱤ ᱦᱚᱛᱮᱛᱮ ᱡᱚᱛᱚ ᱠᱟᱹᱭ ᱟᱨ ᱤᱥᱚᱨᱟᱜ ᱫᱩᱞᱟᱹᱲ ᱟᱴᱠᱟᱨ ᱧᱟᱢ ᱞᱟᱹᱜᱤᱫ ᱛᱮ ᱩᱱᱤ ᱠᱚ ᱥᱮᱸᱫᱽᱨᱟᱭᱮᱫᱮ ᱠᱟᱱᱟ᱾ ᱥᱟᱱᱛᱤ, ᱜᱚᱡ ᱛᱟᱭᱱᱚᱢ ᱨᱮ ᱱᱚᱣᱟ ᱟᱛᱢᱟ ᱡᱮ ᱦᱚᱭ ᱡᱤᱣᱤ ᱦᱟᱥᱟ ᱦᱚᱲᱢᱚ, ᱛᱚ ᱱᱚᱣᱟ ᱫᱚ ᱜᱚᱡ ᱛᱟᱭᱱᱚᱢ ᱨᱮ ᱚᱠᱟᱴᱟᱜ ᱫᱚ ᱟᱵᱚᱣᱟᱜ ᱟᱛᱢᱟ ᱛᱟᱦᱮᱱᱟ᱾ ᱛᱚ ᱱᱚᱣᱟ ᱫᱚ ᱡᱤᱥᱩ ᱢᱟᱹᱥᱤ ᱦᱚᱛᱮ ᱛᱮ ᱚᱱᱚᱱᱛᱚ ᱡᱤᱭᱚᱱ, ᱥᱩᱞᱩᱠ ᱱᱤᱨᱟᱹᱭ, ᱢᱮᱛᱟᱜ ᱢᱮ ᱢᱚᱡᱽ ᱛᱮ ᱛᱟᱦᱮᱱᱚᱜ ᱞᱟᱹᱜᱤᱫ, ᱚᱱᱟ ᱫᱚ ᱠᱟᱱᱟ ᱡᱤᱥᱩ ᱢᱟᱹᱥᱤ ᱦᱚᱛᱮ ᱛᱮ᱾ ᱫᱤᱞᱟ, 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 ᱡᱚᱛᱚ ᱠᱚ ᱥᱮᱱᱚᱜ, ᱥᱮᱱᱚᱜ ᱟᱵᱚᱱ ᱡᱤᱥᱩ ᱴᱷᱮᱱ᱾ ᱡᱤᱥᱩ ᱢᱟᱹᱥᱤ ᱦᱚᱦᱚᱭᱮᱫ ᱠᱟᱱ, ᱫᱤᱞᱟ ᱦᱤᱡᱩᱜ ᱯᱮ, ᱦᱚᱵᱚᱭᱮ᱾ ᱟᱨ ᱪᱮᱫ ᱮᱢ ᱢᱮᱱᱮᱫ ᱠᱟᱱᱟ ᱵᱚᱞᱮ, ᱱᱤᱛ ᱦᱚᱸᱯᱮ ᱚᱞᱮᱫᱟ ᱢᱩᱨᱢᱩ, ᱴᱩᱰᱩ, ᱥᱚᱨᱮᱱ, ᱠᱤᱥᱠᱩ, ᱢᱟᱨᱟᱱᱰᱤ, ᱵᱮᱥᱨᱟ᱾ ᱛᱚᱵᱮ ᱠᱷᱟᱱ ᱚᱠᱟ ᱠᱷᱚᱱ ᱯᱮ ᱧᱟᱢ ᱠᱮᱫᱟ ᱱᱚᱣᱟ ᱪᱚᱝ ᱯᱤᱞᱪᱩ ᱦᱟᱲᱟᱢ ᱯᱤᱞᱪᱩ ᱵᱩᱰᱷᱤᱭᱟᱜ ᱮᱢ ᱯᱟᱹᱨᱤᱥ ᱦᱟᱹᱴᱤᱧ ᱠᱟᱱ? ᱱᱚᱣᱟ ᱴᱟᱭᱴᱮᱞ ᱫᱚ ᱮᱴᱟᱜ ᱠᱟᱨ ᱛᱮᱫᱚ ᱵᱟᱝᱜᱮ ᱵᱮᱱᱟᱣᱟ᱾ ᱥᱟᱱᱛᱟᱞ ᱫᱚ ᱡᱚᱱᱡᱟᱛᱤᱭᱚ ᱥᱚᱢᱩᱫᱟᱭ ᱢᱤᱫᱴᱮᱱ ᱯᱮᱦᱪᱟᱱ ᱠᱟᱱᱟ᱾ ᱚᱱᱟᱛᱮ ᱡᱟᱱᱟᱢ ᱠᱷᱚᱱ ᱜᱮ ᱵᱚᱝᱥᱚ, ᱵᱚᱝᱥᱚ ᱠᱷᱚᱱ ᱜᱮ ᱵᱷᱟᱥᱟ, ᱵᱷᱟᱥᱟ ᱠᱷᱚᱱ ᱜᱮ ᱥᱚᱝᱥᱠᱨᱤᱛᱤ, ᱥᱚᱝᱥᱠᱨᱤᱛᱤ ᱠᱷᱚᱱ ᱜᱮ ᱥᱚᱢᱩᱫᱟᱭ ᱥᱟᱶ ᱡᱚᱲᱟᱣ ᱢᱮᱱᱟᱜᱼᱟ᱾ ᱚᱱᱟᱛᱮ ᱫᱷᱚᱨᱚᱢ ᱫᱚ ᱡᱟᱦᱟᱱᱟᱜ ᱜᱮᱢ ᱫᱷᱚᱨᱚᱢ ᱫᱟᱲᱮᱭᱟᱜᱼᱟ, ᱢᱮᱱᱠᱷᱟᱱ ᱡᱟᱹᱛ ᱴᱟᱭᱴᱮᱞ ᱠᱚᱫᱚ ᱵᱟᱝ ᱜᱮ ᱯᱟᱞᱴᱟᱣᱼᱟ᱾ ᱟᱨ ᱟᱵᱚᱣᱟᱜ ᱚᱠᱟᱴᱟᱜ ᱫᱚ ᱟᱥᱚᱞ ᱥᱮ ᱪᱮᱫ ᱞᱮᱠᱟ ᱠᱚ ᱢᱮᱱ ᱠᱮᱭᱟ, ᱟᱵᱚᱣᱟᱜ ᱯᱩᱡᱟᱹ ᱯᱟᱴ ᱞᱮᱠᱟ ᱫᱚ ᱢᱤᱫᱴᱮᱡ ᱫᱷᱚᱨᱚᱢ ᱛᱟᱦᱮᱱ ᱠᱟᱱᱟ᱾ ᱟᱨ ᱚᱱᱟ ᱫᱚ ᱦᱩᱭ ᱦᱚᱪᱚᱣᱟᱱ ᱵᱤᱫᱤᱱ, ᱥᱟᱨᱱᱟ, ᱥᱟᱹᱨᱤ ᱥᱮ ᱮᱢᱟᱱ ᱛᱮᱭᱟᱜ᱾ ᱢᱮᱱᱠᱷᱟᱱ ᱚᱱᱮ ᱚᱱᱠᱟ ᱜᱮ ᱛᱮᱦᱮᱧ ᱟᱵᱚ ᱵᱚᱱ ᱵᱟᱲᱟᱭ ᱫᱟᱲᱮᱭᱟᱜ ᱠᱟᱱᱟ, ᱱᱚᱣᱟ ᱤᱥᱟᱹᱭ ᱫᱚ ᱢᱤᱫᱴᱮᱡ ᱫᱷᱚᱨᱚᱢ ᱠᱟᱱᱟ, ᱡᱟᱹᱛ ᱫᱚ ᱢᱤᱫᱴᱮᱡ ᱥᱟᱱᱛᱟᱞ ᱠᱟᱱᱟ᱾ ᱢᱮᱱᱠᱷᱟᱱ ᱤᱥᱟᱹᱭ ᱫᱷᱚᱨᱚᱢ ᱨᱮᱢ ᱧᱮᱞ ᱞᱮᱠᱷᱟᱱ ᱮᱦᱚᱵ ᱠᱷᱚᱱ ᱜᱮ ᱢᱩᱪᱟᱹᱫ ᱦᱟᱹᱵᱤᱡ ᱥᱚᱱᱚᱛ ᱵᱟᱭᱵᱮᱞ ᱯᱩᱛᱷᱤ ᱨᱮ ᱚᱠᱟ ᱚᱞ ᱟᱠᱟᱱ, ᱚᱱᱟ ᱫᱚ ᱡᱤᱥᱩ ᱢᱟᱹᱥᱤ ᱨᱮ ᱚᱠᱚᱭ ᱠᱚ ᱯᱟᱹᱛᱭᱟᱹᱣ ᱟᱠᱟᱱ ᱩᱱᱠᱩ ᱠᱚ ᱵᱟᱰᱟᱭᱟ᱾ ᱪᱮᱫᱟᱜ ᱡᱮ ᱩᱱᱠᱩ ᱫᱚ ᱢᱤᱢᱤᱫ ᱨᱤᱦᱟᱹᱭ ᱠᱚ ᱧᱟᱢᱮᱫ ᱠᱟᱱᱟ ᱥᱮ ᱡᱤᱥᱩ ᱢᱟᱹᱥᱤ ᱧᱩᱛᱩᱢ ᱦᱚᱛᱮ ᱛᱮᱠᱚ ᱥᱚᱱᱚᱛᱚᱜ ᱠᱟᱱᱟ᱾ ᱯᱟᱹᱦᱤᱞ ᱠᱚᱨᱚᱱᱛᱷᱤ 1 ᱦᱟᱹᱴᱤᱧ ᱟᱨ ᱟᱭᱟᱛ ᱫᱚ ᱠᱟᱱᱟ 2ᱟᱜ ᱟᱭᱟᱛ ᱨᱮ᱾ ᱤᱥᱟᱹᱭ ᱦᱚᱲ ᱫᱚ ᱢᱤᱫᱴᱮᱱ ᱵᱟᱪᱷᱟᱣ ᱵᱚᱥ ᱠᱟᱱᱟ ᱠᱚ, ᱨᱟᱡᱽᱱᱟᱭᱠᱤ ᱥᱚᱱᱚᱛ ᱡᱟᱹᱛ, ᱚᱠᱟ ᱫᱚ ᱧᱩᱛ ᱠᱷᱚᱱ ᱠᱚ ᱵᱟᱪᱷᱟᱣ ᱩᱰᱩᱠ ᱦᱚᱪᱚ ᱟᱠᱟᱱ᱾ ᱯᱟᱹᱦᱤᱞ ᱯᱟᱛᱨᱟᱥ ᱫᱚᱥᱨᱟ ᱦᱟᱹᱴᱤᱧ ᱟᱨ ᱟᱭᱟᱛ ᱫᱚ ᱠᱟᱱᱟ 9 ᱨᱮ᱾ ᱡᱚᱠᱷᱚᱱ ᱯᱤᱞᱪᱩ ᱦᱟᱲᱟᱢ ᱯᱤᱞᱪᱩ ᱵᱩᱰᱷᱤ ᱠᱚ ᱨᱮᱭᱟᱜ ᱵᱚᱱ ᱠᱟᱛᱷᱟᱭᱮᱫ ᱠᱟᱱ, ᱛᱚ ᱩᱱᱠᱤᱱ ᱠᱷᱚᱱ ᱞᱟᱦᱟ ᱱᱚᱣᱟ ᱫᱷᱩᱲᱤ ᱫᱷᱟᱹᱨᱛᱤ ᱟᱹᱣᱨᱤ ᱵᱮᱱᱟᱣ ᱨᱮ, ᱩᱱ ᱥᱚᱢᱚᱭ ᱨᱮ ᱡᱤᱥᱩ ᱠᱷᱨᱤᱥᱴ ᱫᱷᱟᱹᱨᱛᱤ ᱟᱹᱣᱨᱤ ᱨᱮᱦᱮᱫᱚᱜ ᱨᱮ ᱤᱥᱟᱹᱭ ᱦᱚᱲ ᱫᱚ ᱡᱤᱥᱩ ᱠᱷᱨᱤᱥᱴ ᱨᱮᱭᱮ ᱵᱟᱪᱷᱟᱣ ᱠᱮᱫ ᱠᱚᱣᱟ, ᱡᱮᱢᱚᱱ ᱥᱚᱱᱚᱛ ᱟᱨ ᱱᱤᱯᱷᱩᱴ ᱠᱚ ᱦᱩᱭᱩᱜ᱾ ᱮᱯᱷᱮᱥᱤ 1 ᱦᱟᱹᱴᱤᱧ ᱟᱨ ᱟᱭᱟᱛ ᱫᱚ ᱠᱟᱱᱟ 4 ᱨᱮ᱾ ᱚᱠᱚᱭ ᱡᱤᱥᱩ ᱨᱮ ᱯᱟᱹᱛᱭᱟᱹᱣ ᱟᱠᱟᱱ, ᱩᱱᱠᱩ ᱫᱚ ᱥᱚᱱᱚᱛ ᱠᱚ ᱥᱟᱶᱛᱮ ᱢᱟᱨᱥᱟᱞ ᱨᱮᱱ ᱫᱩᱛ ᱠᱚ ᱥᱟᱶ ᱢᱮᱱᱟᱜ ᱠᱚᱣᱟ᱾ ᱚᱱᱮ ᱚᱠᱚᱭ ᱫᱚ ᱧᱩᱛ ᱠᱷᱚᱱ ᱥᱮ ᱧᱩᱛ ᱨᱮᱭᱟᱜ ᱟᱹᱭᱫᱟᱹᱨᱤ ᱠᱷᱚᱱᱮ ᱚᱣᱟᱨᱮᱫ ᱠᱚ ᱟᱨ ᱟᱡ ᱨᱮᱱ ᱦᱚᱯᱚᱱᱟᱜ ᱨᱟᱡᱚᱥᱴᱤ ᱨᱮᱭᱮ ᱩᱪᱟᱹᱲ ᱠᱮᱫ ᱠᱚ᱾ ᱯᱟᱹᱦᱤᱞ ᱠᱚᱞᱚᱥᱤ ᱯᱟᱹᱦᱤᱞᱟ ᱦᱟᱹᱴᱤᱧ ᱟᱨ ᱟᱭᱟᱛ ᱫᱚ ᱠᱟᱱᱟ 12 ᱠᱷᱚᱱ 13 ᱦᱟᱹᱵᱤᱡ᱾ ᱡᱚᱠᱷᱚᱱ ᱟᱵᱚ ᱵᱚᱱ ᱯᱨᱚᱪᱟᱨᱮᱫ ᱠᱟᱱᱟ ᱵᱚᱞᱮ, ᱱᱚᱣᱟ ᱴᱟᱭᱴᱮᱞ ᱚᱠᱟ ᱠᱷᱚᱱ ᱯᱮ ᱧᱟᱢ ᱠᱮᱫᱟ? ᱱᱚᱣᱟ ᱴᱟᱭᱴᱮᱞ ᱫᱚ ᱡᱟ ᱧᱟᱢ ᱟᱠᱟᱱᱟ ᱡᱤᱥᱩ ᱢᱟᱹᱥᱤᱭᱟᱜ ᱵᱚᱞᱤᱫᱟᱱ ᱦᱚᱛᱮ ᱛᱮ, ᱡᱟᱦᱟᱸ ᱫᱚ ᱩᱱᱤᱭᱟᱜ ᱠᱩᱨᱩᱥ ᱨᱮ ᱟᱭᱟᱜ ᱢᱟᱭᱟᱢᱮ ᱵᱚᱫᱚᱞ ᱠᱮᱫ, ᱥᱮ ᱢᱟᱭᱟᱢᱮ ᱪᱤᱠᱟ ᱠᱮᱫᱟᱭ? ᱡᱚᱨᱚ ᱠᱮᱫᱟᱭ᱾ ᱮᱱᱛᱮ ᱱᱚᱣᱟ ᱫᱚ ᱡᱤᱥᱩ ᱢᱟᱹᱥᱤ ᱦᱚᱛᱮ ᱛᱮ ᱡᱟᱦᱟᱸ ᱪᱤᱠᱟᱜ ᱠᱟᱱ, ᱥᱚᱱᱚᱛ ᱟᱛᱢᱟᱣᱟᱜ ᱥᱟᱹᱦᱟᱹᱭ ᱛᱮ ᱟᱨ ᱵᱤᱥᱣᱟᱹᱥᱚᱜ ᱠᱟᱱ ᱠᱷᱟᱹᱛᱤᱨ ᱛᱮ ᱱᱚᱣᱟ ᱠᱚ ᱥᱟᱱᱟᱢ ᱫᱚ ᱯᱩᱨᱟᱹᱜ ᱠᱟᱱᱟ᱾ ᱚᱱᱟ ᱫᱚ ᱪᱮᱫ ᱞᱮᱠᱟ? ᱱᱚᱣᱟ ᱨᱮᱭᱟᱜ ᱠᱟᱨᱚᱱ ᱪᱮᱫ ᱠᱟᱱᱟ? ᱵᱚᱞᱮ ᱟᱵᱚ ᱵᱚᱱ ᱟᱸᱡᱚᱢᱮᱫ ᱠᱟᱱᱟ ᱥᱮᱧ ᱞᱟᱹᱭᱟᱢ ᱠᱟᱱᱟ ᱡᱮ ᱫᱷᱟᱹᱨᱛᱤ ᱟᱹᱣᱨᱤ ᱨᱮᱦᱮᱫᱚᱜ ᱨᱮ ᱩᱱᱨᱮ ᱟᱢᱮ ᱵᱟᱪᱷᱟᱣ ᱠᱮᱫ ᱢᱮᱭᱟ ᱥᱮ ᱟᱢᱮ ᱨᱮᱦᱮᱫ ᱦᱚᱪᱚ ᱠᱮᱫ ᱢᱮᱭᱟ ᱟᱡ ᱥᱟᱶᱛᱮ᱾ ᱴᱟᱭᱴᱮᱞ ᱠᱷᱚᱱ ᱦᱚᱸ ᱞᱟᱦᱟ ᱡᱤᱥᱩ ᱢᱟᱹᱥᱤ ᱟᱢᱮ ᱵᱟᱪᱷᱟᱣ ᱟᱠᱟᱫ ᱢᱮᱭᱟ ᱥᱮ ᱨᱮᱦᱮᱫ ᱠᱮᱫ ᱢᱮᱭᱟ ᱟᱡ ᱥᱟᱶᱛᱮ᱾ ᱤᱝᱨᱮᱡᱽ ᱦᱚᱛᱮᱛᱮ ᱟᱵᱚ ᱫᱚ, ᱥᱮ ᱢᱟᱱᱮ ᱟᱞᱮ ᱫᱚᱞᱮ ᱤᱥᱟᱹᱭ ᱠᱟᱱᱟ, ᱤᱝᱨᱮᱡᱽ ᱦᱚᱛᱮ ᱛᱮᱫᱚ ᱵᱟᱝ, ᱢᱮᱱᱠᱷᱟᱱ ᱤᱝᱨᱮᱡᱽ ᱠᱷᱚᱱ ᱞᱟᱦᱟ ᱠᱷᱨᱤᱥᱴᱤᱭᱟᱱ ᱫᱷᱚᱨᱚᱢ ᱦᱮᱡ ᱟᱠᱟᱱᱟ᱾ ᱯᱷᱟᱥᱴ ᱥᱮᱧᱪᱩᱨᱤ ᱨᱮ ᱥᱮᱱ ᱛᱷᱚᱢᱟᱥ ᱮ ᱦᱮᱡ ᱟᱠᱟᱱᱟ, ᱡᱤᱥᱩ ᱢᱟᱹᱥᱤ ᱨᱮᱱ ᱪᱮᱞᱟ, ᱠᱮᱨᱟᱞᱟ ᱨᱮ᱾ ᱤᱝᱨᱮᱡᱽ ᱠᱚ ᱦᱮᱡ ᱞᱮᱱ ᱫᱚ ᱱᱩᱠᱩ ᱫᱚ 1600 ᱥᱟᱞ ᱨᱮ, ᱟᱨ ᱱᱩᱠᱩ ᱫᱚ ᱢᱤᱫ ᱵᱤᱡᱽᱱᱮᱥ ᱠᱷᱟᱹᱛᱤᱨ ᱛᱮ ᱵᱟᱦᱟᱱᱟ ᱠᱟᱛᱮ ᱠᱚ ᱦᱮᱡ ᱞᱮᱱᱟ᱾ ᱟᱨ ᱩᱱᱠᱩ ᱢᱤᱢᱤᱫ ᱜᱚᱴᱮᱡ ᱠᱳᱢᱯᱟᱱᱤ, ᱚᱠᱟ ᱫᱚ ᱤᱥᱴ ᱤᱱᱰᱤᱭᱟ ᱠᱳᱢᱯᱟᱱᱤ ᱠᱚ ᱵᱮᱱᱟᱣ ᱞᱮᱫᱟ᱾ ᱤᱱᱟᱹ ᱥᱟᱶᱛᱮ ᱥᱩᱨᱟᱛ, ᱢᱟᱫᱽᱨᱟᱥ, ᱵᱳᱢᱵᱟᱭ, ᱠᱳᱞᱠᱟᱛᱟ ᱞᱮᱠᱟ ᱯᱷᱮᱠᱴᱚᱨᱤ ᱵᱤᱡᱽᱱᱮᱥ ᱠᱮᱱᱫᱨᱚ ᱠᱚ ᱵᱮᱱᱟᱣ ᱠᱮᱫᱟ᱾ ᱵᱟᱹᱭ ᱵᱟᱹᱭ ᱛᱮ ᱠᱳᱢᱯᱟᱱᱤ ᱨᱮᱦᱚᱸ ᱨᱟᱡᱽᱱᱤᱛᱤ ᱵᱚᱞᱚ ᱤᱫᱤᱭᱮᱱᱟ᱾ ᱵᱚᱞᱚ ᱤᱫᱤᱭᱮᱱ ᱠᱷᱟᱱ ᱛᱚ ᱩᱱᱠᱩ ᱫᱚ ᱞᱟᱹᱲᱦᱟᱹᱭ ᱠᱚ ᱮᱦᱚᱵ ᱠᱮᱫᱟ᱾ ᱟᱨ ᱤᱱᱟᱹ ᱯᱚᱨᱮ ᱨᱮ ᱟᱠᱚᱣᱟᱜ ᱨᱟᱡᱽ ᱥᱟᱥᱚᱱ ᱞᱟᱹᱜᱤᱫ ᱛᱮ ᱩᱱᱠᱩ ᱫᱚ ᱯᱩᱨᱟᱹ ᱠᱚ ᱜᱚᱴᱟ ᱩᱛᱟᱹᱨ ᱠᱮᱫᱟ ᱟᱠᱚᱣᱟᱜ ᱛᱤ ᱨᱮ, ᱟᱨ ᱚᱱᱟ ᱨᱮᱭᱟᱜ ᱧᱩᱛᱩᱢ ᱵᱮᱴᱮᱞ ᱚᱯᱷ ᱯᱞᱮᱥᱤ ᱠᱚ ᱧᱩᱛᱩᱢ ᱠᱮᱫᱟ᱾ ᱵᱮᱴᱮᱞ ᱚᱯᱷ ᱯᱞᱮᱥᱤ ᱧᱩᱛᱩᱢ ᱠᱚ ᱫᱚᱦᱚ ᱠᱮᱫᱟ᱾ ᱤᱱᱟᱹ ᱛᱟᱭᱱᱚᱢ ᱨᱮ ᱵᱨᱤᱴᱮᱱ ᱥᱟᱶᱛᱮ ᱦᱟᱛ ᱠᱚ ᱡᱚᱲᱟᱣ ᱠᱮᱫᱟ, ᱡᱟᱛᱮ ᱫᱟᱲᱮ ᱠᱚ ᱧᱟᱢ᱾ ᱟᱨ ᱚᱱᱟ ᱫᱚ ᱪᱮᱫ ᱞᱮᱠᱟᱛᱮ? ᱪᱮᱫᱟᱜ ᱡᱮ ᱱᱚᱣᱟ ᱵᱷᱟᱨᱚᱛ ᱨᱮ ᱯᱩᱨᱟᱹ ᱠᱚ ᱪᱟᱥᱚᱜ ᱠᱟᱱ ᱛᱟᱦᱮᱸ ᱠᱟᱱᱟ᱾ ᱫᱷᱚᱱ ᱫᱚᱨᱤᱵᱽ ᱡᱟᱨᱣᱟᱭ ᱞᱟᱹᱜᱤᱫ ᱱᱩᱠᱩ ᱮᱠᱪᱩᱭᱮᱞᱤ ᱢᱤᱫ ᱵᱨᱤᱴᱮᱱ ᱥᱟᱶ ᱛᱮᱠᱚ ᱡᱚᱲᱟᱣ ᱮᱱᱟ᱾ ᱚᱠᱟ ᱠᱚ ᱡᱟᱨᱣᱟᱭᱮᱫ ᱠᱟᱱ, ᱱᱚᱣᱟ ᱫᱚ ᱩᱱᱠᱩ ᱦᱚᱛᱮ ᱛᱮ ᱢᱚᱡᱽᱵᱩᱛ ᱛᱟᱦᱮᱱ, ᱢᱟᱱᱮ ᱥᱚᱯᱷᱚᱞ ᱦᱚᱸ ᱠᱚ ᱛᱟᱦᱮᱸ ᱤᱫᱤᱭᱮᱱᱟ᱾ ᱟᱨ ᱚᱱᱮ ᱚᱱᱠᱟ ᱞᱮᱠᱟ ᱛᱮᱜᱮ ᱧᱩᱢᱩᱜ ᱠᱟᱱᱟ ᱥᱮ ᱵᱟᱰᱟᱭᱚᱜ ᱠᱟᱱᱟ ᱡᱮ ᱤᱝᱨᱮᱡᱽ ᱫᱚ ᱵᱷᱟᱨᱚᱛ ᱵᱚᱨᱠᱷᱚ ᱨᱮᱠᱚ ᱦᱮᱡ ᱞᱮᱱ ᱫᱚ ᱵᱮᱯᱟᱨᱤ ᱢᱮᱱ ᱠᱟᱛᱮ ᱠᱚ ᱦᱮᱡ ᱞᱮᱱᱟ᱾ ᱛᱚ ᱵᱩᱡᱷᱟᱹᱣ ᱠᱮᱫᱟᱢ ᱵᱟᱝ? ᱟᱨ ᱡᱩᱫᱤ ᱵᱟᱢ ᱵᱩᱡᱷᱟᱹᱣ ᱠᱟᱜ ᱠᱷᱟᱡ, ᱚᱱᱟ ᱱᱮᱠᱥᱴ ᱵᱟᱨ ᱵᱷᱤᱰᱤᱭᱳ, ᱨᱤᱯᱞᱟᱭ ᱵᱷᱤᱰᱤᱭᱳ ᱟᱹᱜᱩ ᱠᱟᱛᱮ ᱤᱧ ᱫᱮᱠᱷᱟᱣ ᱟᱢᱟ ᱡᱮ ᱯᱨᱩᱯᱷ ᱠᱮ ᱥᱮ ᱯᱨᱚᱢᱟᱱ ᱠᱮ ᱥᱟᱛ ᱟᱢᱤᱧ ᱵᱩᱡᱷᱟᱹᱣ ᱦᱚᱪᱚ ᱢᱮᱭᱟ᱾ ᱛᱚ I hope ᱡᱟᱹᱱᱤᱡ ᱯᱮ ᱵᱩᱡᱷᱟᱹᱣ ᱧᱟᱢ ᱫᱟᱲᱮᱭᱟᱜ ᱠᱟᱱᱟ᱾ ᱛᱚ ᱤᱱᱠᱟ ᱜᱮ ᱛᱮᱦᱮᱧᱟᱜ ᱵᱷᱤᱰᱤᱭᱳ ᱫᱚ, ᱟᱨᱦᱚᱸ ᱚᱱᱠᱟ ᱜᱮ ᱮᱴᱟᱜ ᱵᱷᱤᱰᱤᱭᱳ ᱨᱮᱵᱚᱱ ᱧᱟᱯᱟᱢ ᱠᱟᱱᱟ᱾ ᱢᱟ ᱢᱩᱪᱟᱹᱫ ᱨᱮ ᱤᱧ ᱥᱮᱫ ᱠᱷᱚᱡ ᱡᱤᱥᱩ ᱢᱟᱨᱟᱝ᱾